ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱯᱳᱭᱞᱳ ᱨᱮ ᱫᱩᱠ ᱥᱟᱞᱟᱜ ᱛᱤᱧ ᱞᱟᱹᱭ ᱟᱯᱮ ᱠᱟᱱ ᱛᱟᱵᱚᱱᱟ, ᱢᱤᱫᱴᱟᱝ ᱥᱚᱝᱥᱟᱨ ᱪᱷᱤᱛᱤ ᱵᱤᱛᱤ ᱮᱱᱟ, ᱢᱤᱫᱴᱟᱝ ᱫᱩᱞᱟᱹᱲ ᱥᱟᱹᱜᱟᱹᱭ ᱛᱚᱯᱟᱜ ᱮᱱᱟ᱾ ᱱᱚᱣᱟ ᱫᱚ ᱫᱩᱠ ᱠᱟᱛᱷᱟ ᱠᱟᱱᱟ, ᱱᱚᱣᱟ ᱫᱚ ᱨᱟᱹᱥᱠᱟᱹ ᱠᱟᱛᱷᱟ, ᱮᱱᱡᱚᱭ ᱠᱟᱛᱷᱟ ᱫᱚ ᱵᱟᱝ ᱠᱟᱱᱟ᱾ ᱢᱤᱫ ᱦᱚᱲᱟᱜ ᱥᱚᱝᱥᱟᱨ ᱨᱟᱹᱯᱩᱫᱚᱜ ᱠᱟᱱᱟ, ᱪᱤᱠᱟᱹ ᱛᱮᱵᱚᱱ ᱨᱟᱹᱥᱠᱟᱹᱜᱼᱟ? ᱫᱩᱠ ᱵᱩᱡᱷᱟᱹᱜ ᱠᱟᱱ ᱜᱮᱭᱟ᱾ ᱢᱩᱪᱟᱹᱫ ᱨᱮ ᱵᱟᱱᱟ ᱦᱚᱲ ᱠᱤᱱ ᱯᱷᱟᱭᱱᱟᱞ ᱠᱮᱜᱼᱟ, ᱵᱟᱝᱟ, ᱟᱞᱟᱝ ᱫᱚ ᱢᱤᱫ ᱴᱷᱮᱡ ᱵᱟᱞᱟᱝ ᱛᱟᱦᱮᱱᱟ᱾ ᱱᱚᱝᱠᱟᱱᱟᱜ ᱜᱷᱚᱴᱚᱱᱟ ᱥᱳᱥᱟᱞ ᱢᱤᱰᱤᱭᱟ ᱨᱮ ᱟᱹᱰᱤᱜᱟᱱ ᱟᱹᱪᱩᱨ ᱵᱟᱲᱟᱜ ᱠᱟᱱᱟ᱾ ᱤᱧᱟᱹᱜ ᱦᱳᱣᱟᱴᱥᱚᱯ ᱨᱮᱦᱚᱸ ᱯᱮᱨᱮᱡ ᱪᱟᱵᱟᱭᱮᱱᱟ, ᱟᱹᱰᱤᱜᱟᱱ ᱠᱚ ᱵᱷᱮᱡᱟ ᱠᱮᱫᱟ᱾ ᱛᱷᱚᱢᱵᱱᱮᱞ ᱧᱮᱞ ᱛᱮᱯᱮ ᱴᱷᱤᱠᱟᱹ ᱫᱟᱲᱮᱭᱟᱜ ᱠᱟᱱᱟ ᱚᱠᱚᱭ ᱵᱟᱨᱮᱛᱤᱧ ᱞᱟᱹᱭᱮᱜᱼᱟ᱾ ᱧᱩᱛᱩᱢᱟᱱ ᱥᱮᱨᱮᱧ ᱥᱤᱠᱟᱹᱨᱤᱭᱟᱹ ᱱᱤᱨᱢᱚᱞᱟ ᱠᱤᱥᱠᱩ᱾ ᱟᱫᱚ ᱩᱱᱠᱤᱱᱟᱜ ᱵᱳᱭᱵᱟᱦᱤᱠ ᱡᱤᱵᱚᱱ ᱡᱟᱦᱟᱸ ᱵᱚᱱ ᱞᱟᱹᱭᱮᱜᱼᱟ, ᱟᱹᱠᱤᱱᱟᱜ ᱥᱟᱝᱥᱟᱨᱤᱠ ᱡᱤᱵᱚᱱ, ᱚᱱᱟ ᱦᱟᱸᱜ ᱱᱤᱛᱚᱜ ᱪᱷᱤᱛᱤ ᱵᱤᱛᱤ ᱟᱠᱟᱱᱟ᱾ ᱟᱫᱚ ᱩᱱᱠᱤᱱ ᱵᱚᱱ ᱴᱷᱤᱠᱟᱹ ᱠᱟᱜ ᱠᱤᱱᱟ, ᱩᱱᱠᱤᱱ ᱫᱩᱞᱟᱹᱲ ᱵᱚᱱ ᱮᱢ ᱠᱟᱣᱟᱫ ᱠᱤᱱᱟ᱾ ᱫᱤᱱ ᱦᱤᱞᱳᱜ ᱥᱳᱥᱟᱞ ᱢᱤᱰᱤᱭᱟ ᱨᱮᱠᱤᱱ ᱦᱤᱡᱩᱜ ᱠᱟᱱᱟ, ᱥᱮᱨᱮᱧ ᱨᱤᱞᱤᱡᱚᱜ ᱠᱟᱱ ᱛᱟᱹᱠᱤᱱᱟ, ᱚᱱᱟ ᱠᱷᱟᱹᱛᱤᱨ ᱵᱚᱱ ᱴᱷᱤᱠᱟᱹ ᱠᱟᱜ ᱠᱤᱱᱟ᱾ ᱚᱱᱟ ᱠᱷᱟᱹᱛᱤᱨ ᱩᱱᱠᱤᱱᱟᱜ ᱠᱟᱛᱷᱟ ᱵᱚᱱ ᱨᱚᱲᱮᱜᱼᱟ, ᱵᱟᱝᱟ ᱩᱱᱠᱤᱱᱟᱜ ᱞᱟᱭᱤᱯᱷ ᱨᱮ, ᱩᱱᱠᱤᱱᱟᱜ ᱥᱚᱝᱥᱟᱨ ᱱᱤᱛᱚᱜ ᱪᱷᱤᱛᱤ ᱵᱤᱛᱤ ᱟᱠᱟᱱᱟ᱾ ᱟᱫᱚ ᱡᱟᱦᱟᱸᱭ ᱦᱚᱲᱮ ᱯᱷᱮᱢᱚᱥᱚᱜᱼᱟᱭ, ᱩᱱᱤᱭᱟᱜ ᱠᱟᱛᱷᱟ ᱜᱮᱵᱚᱱ ᱨᱚᱲᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱱᱚᱝᱠᱟᱱ ᱜᱷᱚᱴᱚᱱᱟ ᱫᱚ ᱟᱹᱛᱩ ᱫᱤᱥᱚᱢ ᱨᱮ ᱯᱮᱨᱮᱡ ᱟᱠᱟᱱᱟ, ᱱᱚᱝᱠᱟᱱ ᱜᱷᱚᱴᱚᱱᱟ ᱫᱚ ᱯᱮᱨᱮᱡ ᱟᱠᱟᱱᱟ᱾ ᱟᱞᱮ ᱟᱹᱛᱩ ᱨᱮ ᱪᱮᱫ, ᱟᱯᱮ ᱟᱹᱛᱩ ᱨᱮ ᱪᱮᱫ, ᱦᱟᱹᱱᱠᱩ ᱟᱹᱛᱩ ᱨᱮ ᱪᱮᱫ, ᱱᱟᱹᱠᱩ ᱟᱹᱛᱩ ᱨᱮ ᱪᱮᱫ, ᱡᱷᱚᱛᱚ ᱟᱹᱛᱩ ᱨᱮ ᱢᱮᱱᱟᱜ ᱟᱠᱟᱫ᱾ ᱢᱤᱫᱴᱟᱝ ᱥᱮᱞᱤᱵᱨᱤᱴᱤ ᱛᱟᱞᱟᱨᱮ ᱡᱚ ᱞᱟᱠᱟ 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 ᱯᱟᱹᱨᱣᱟᱹ ᱧᱩ ᱛᱮ ᱢᱤᱫᱴᱟᱝ ᱠᱚ ᱵᱷᱟᱭᱨᱟᱞ ᱮᱱ ᱫᱚ, ᱟᱵᱚᱨᱮᱱ ᱦᱤᱨᱳᱭᱤᱱ ᱠᱚ, ᱩᱱᱠᱩ ᱠᱚ ᱧᱩ ᱠᱮᱜᱼᱟ, ᱦᱟᱦᱟᱲᱟ ᱵᱩᱡᱷᱟᱹᱣᱮᱱᱟ, ᱥᱮᱞᱤᱵᱨᱤᱴᱤ ᱯᱟᱹᱨᱣᱟᱹ ᱠᱚ ᱧᱩ ᱠᱮᱜᱼᱟ᱾ ᱢᱮᱱᱠᱷᱟᱱ ᱦᱟᱴ ᱯᱟᱛᱟ ᱵᱩᱨᱩ ᱡᱟᱛᱨᱟ ᱨᱮ ᱠᱩᱲᱤ ᱠᱚ ᱧᱩ ᱠᱟᱛᱮ ᱠᱚ ᱜᱩᱲᱫᱟᱹᱣ ᱠᱚᱜ ᱠᱟᱱᱟ, ᱠᱚᱲᱟ ᱠᱚ ᱧᱩ ᱠᱟᱛᱮ ᱠᱚ ᱜᱩᱲᱫᱟᱹᱣ ᱠᱚᱜ ᱠᱟᱱᱟ᱾ ᱟᱹᱛᱩ ᱫᱤᱥᱚᱢ ᱚᱲᱟᱜ ᱠᱚᱨᱮ ᱠᱩᱲᱤ ᱠᱚ ᱧᱩ ᱵᱩᱞ ᱟᱛᱮ ᱟᱭᱳ ᱵᱟᱵᱟ ᱠᱚ ᱛᱟᱯᱟᱢ ᱠᱟᱱᱟ᱾ ᱚᱱᱟ ᱠᱚ ᱟᱵᱚ ᱚᱱᱟ ᱠᱚᱫᱚ ᱱᱚᱨᱢᱟᱞ ᱜᱮᱵᱚᱱ ᱵᱩᱡᱷᱟᱹᱣᱟ, ᱡᱮᱦᱮᱛᱩ ᱩᱱᱠᱩ ᱫᱚ ᱧᱩᱛᱩᱢᱟᱱ ᱦᱚᱲ ᱵᱟᱝ ᱠᱟᱱᱟ ᱠᱚ, ᱥᱮᱞᱤᱵᱨᱤᱴᱤ ᱵᱟᱝ ᱠᱟᱱᱟ ᱠᱚ᱾ ᱟᱨ ᱱᱩᱠᱩ ᱥᱮᱞᱤᱵᱨᱤᱴᱤ ᱠᱚ ᱡᱟᱦᱟᱱᱟᱜ ᱮᱢ ᱠᱟᱹᱢᱤ ᱠᱷᱟᱱ ᱟᱹᱰᱤ ᱞᱚᱜᱚᱱᱮᱢ ᱵᱷᱟᱭᱨᱟᱞᱚᱜᱼᱟ, ᱟᱹᱰᱤ ᱞᱚᱜᱚᱱ ᱠᱚ ᱥᱟᱵ ᱩᱨᱤᱡᱟ᱾ ᱢᱮᱱᱠᱷᱟᱱ ᱱᱤᱱᱟᱹᱜ ᱤᱧ ᱞᱟᱹᱭᱟ, ᱠᱟᱹᱢᱤ ᱫᱚ ᱠᱟᱹᱢᱤ ᱡᱟᱭᱜᱟ ᱨᱮ, ᱯᱟᱨᱥᱚᱱᱟᱞ ᱞᱟᱭᱤᱯᱷ ᱫᱚ ᱯᱟᱨᱥᱚᱱᱟᱞ ᱡᱟᱭᱜᱟ ᱨᱮ᱾ ᱱᱚᱣᱟ ᱥᱟᱞᱟᱜ ᱡᱮ ᱦᱟᱱᱟ ᱵᱚᱱ ᱡᱚᱲᱟᱣ ᱜᱚᱫ ᱠᱟᱜᱼᱟ, ᱚᱱᱟ ᱫᱚ ᱵᱟᱭ ᱴᱷᱤᱠ ᱠᱟᱱᱟ᱾ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ, ᱩᱱᱤ ᱫᱚᱭ ᱰᱟᱺᱜᱩᱣᱟᱹ ᱜᱮᱭᱟ, ᱢᱮᱱᱠᱷᱟᱱ ᱠᱟᱹᱢᱤᱭᱮᱫᱼᱟᱭ ᱪᱮᱫ? ᱫᱤᱥᱚᱢ ᱨᱮᱱᱟᱜ ᱪᱤᱠᱟᱹᱛᱮ ᱵᱷᱟᱞᱟᱭ ᱦᱩᱭᱩᱜᱼᱟ ᱟᱨ ᱵᱟᱝ ᱚᱠᱟᱨᱮ ᱪᱮᱫ ᱪᱤᱠᱟᱹ ᱦᱩᱭᱩᱜᱼᱟ, ᱩᱱᱤ ᱯᱨᱚᱫᱷᱟᱱ ᱢᱚᱱᱛᱨᱤ ᱠᱟᱱᱟᱭ, ᱚᱱᱟ ᱠᱚᱭ ᱠᱟᱹᱢᱤᱭᱮᱫᱼᱟᱭ, ᱦᱚᱲᱮ ᱥᱮᱵᱟᱭᱮᱫ ᱠᱚᱣᱟᱭ᱾ ᱯᱟᱨᱥᱚᱱᱟᱞ ᱞᱟᱭᱤᱯᱷ ᱫᱚ ᱪᱮᱫ ᱠᱟᱱ ᱛᱟᱭᱟ? ᱰᱟᱺᱜᱩᱣᱟᱹ ᱜᱮᱭᱟᱭ᱾ ᱩᱱᱤ ᱫᱚ ᱵᱟᱭ ᱵᱟᱯᱞᱟ ᱟᱠᱟᱱᱟ, ᱜᱤᱫᱽᱨᱟᱹ ᱯᱤᱫᱽᱨᱟᱹ ᱵᱟᱹᱱᱩᱜ ᱠᱚᱛᱮ᱾ ᱚᱱᱟ ᱢᱟᱱᱮ ᱫᱚ ᱩᱱᱤ ᱧᱮᱞᱛᱮ ᱪᱮᱫ ᱵᱚᱱ ᱪᱮᱫᱚᱜᱼᱟ? ᱟᱵᱚ ᱦᱚᱸ ᱰᱟᱺᱜᱩᱣᱟᱹ ᱵᱚᱱ ᱛᱟᱦᱮᱱᱟ, ᱫᱤᱥᱚᱢ ᱡᱟᱠᱟᱛ ᱨᱮᱱ ᱦᱚᱲ ᱰᱟᱺᱜᱩᱣᱟᱹ ᱵᱚᱱ ᱛᱟᱦᱮᱱᱟ, ᱵᱟᱵᱚᱱ ᱵᱟᱯᱞᱟᱜᱼᱟ᱾ ᱵᱟᱝ, ᱚᱱᱠᱟ ᱫᱚ ᱵᱟᱝᱟ, ᱯᱟᱨᱥᱚᱱᱟᱞ ᱞᱟᱭᱤᱯᱷ ᱫᱚ ᱵᱷᱮᱜᱟᱨ ᱜᱮ᱾ ᱩᱱᱤ ᱵᱟᱭ ᱵᱟᱯᱞᱟ ᱟᱠᱟᱱᱟ, ᱪᱮᱫ ᱠᱷᱟᱹᱛᱤᱨ ᱛᱮ ᱵᱟᱭ ᱵᱟᱯᱞᱟ ᱟᱠᱟᱱᱟ, ᱟᱡ ᱮ ᱵᱟᱲᱟᱭᱟ᱾ ᱢᱮᱱᱠᱷᱟᱱ ᱤᱱᱟᱹ ᱢᱟᱲᱟᱝ ᱠᱚ ᱯᱨᱚᱫᱷᱟᱱ ᱢᱚᱱᱛᱨᱤ ᱟᱹᱰᱤ ᱜᱟᱱ ᱩᱱᱠᱩ ᱠᱚᱢᱟ ᱠᱚ ᱵᱟᱯᱞᱟ ᱵᱟᱲᱟ ᱟᱠᱟᱱ ᱜᱮ, ᱟᱡ ᱫᱚ ᱵᱟᱭ ᱵᱟᱯᱞᱟ ᱟᱠᱟᱱᱟ᱾ ᱚᱱᱮ ᱚᱱᱠᱟ ᱠᱟᱛᱷᱟ᱾ ᱥᱮᱨᱮᱧ ᱥᱤᱠᱟᱹᱨᱤᱭᱟᱹ, ᱧᱩᱛᱩᱢᱟᱱ ᱥᱮᱨᱮᱧ ᱥᱤᱠᱟᱹᱨᱤᱭᱟᱹ ᱟᱨ ᱵᱟᱝ ᱟᱨᱴᱤᱥᱴ ᱠᱚ, ᱥᱟᱱᱛᱟᱲ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱟᱨᱴᱤᱥᱴ ᱠᱚ ᱢᱮᱱᱟᱜ ᱠᱚᱣᱟ, ᱟᱹᱰᱤ ᱜᱟᱱ ᱦᱚᱲ ᱠᱚ ᱵᱟᱯᱞᱟ ᱟᱠᱟᱱᱟ, ᱟᱹᱰᱤ ᱜᱟᱱ ᱠᱚ ᱰᱟᱺᱜᱩᱣᱟᱹ ᱜᱮᱭᱟ᱾ ᱵᱟᱯᱞᱟ ᱵᱷᱤᱛᱤᱨ ᱨᱮ ᱡᱷᱚᱛᱚ ᱦᱚᱲᱟᱜ ᱥᱚᱝᱥᱟᱨ ᱫᱚ ᱵᱟᱝ ᱨᱟᱹᱯᱩᱫᱚᱜ ᱠᱟᱱᱟ, ᱢᱮᱱᱟᱜ ᱠᱚᱜᱮᱭᱟ, ᱥᱚᱝᱥᱟᱨ ᱠᱟᱛᱮᱫ ᱢᱮᱱᱟᱜ ᱠᱚᱜᱮᱭᱟ᱾ ᱠᱤᱪᱷᱩ ᱜᱟᱱᱟᱜ ᱫᱚ ᱨᱟᱹᱯᱩᱫᱚᱜ ᱠᱟᱱᱟ, ᱠᱟᱨᱚᱱ ᱦᱩᱭᱩᱜ ᱠᱟᱱᱟ ᱚᱱᱟ ᱫᱚ ᱯᱟᱨᱥᱚᱱᱟᱞ ᱢᱮᱴᱟᱨ ᱠᱟᱱᱟ, ᱯᱟᱨᱥᱚᱱᱟᱞ᱾ ᱟᱹᱛᱩ ᱫᱤᱥᱚᱢ ᱨᱮ ᱟᱹᱰᱤ ᱜᱟᱱ ᱦᱚᱲᱟᱜ ᱴᱷᱤᱠ ᱜᱮ ᱛᱟᱦᱮᱱ ᱠᱟᱱᱟ ᱥᱟᱝᱥᱟᱨᱤᱠ ᱡᱤᱵᱚᱱ, ᱠᱤᱪᱷᱩ ᱜᱟᱱ ᱦᱚᱲᱟᱜ ᱫᱚ ᱨᱟᱹᱯᱩᱫᱚᱜ ᱠᱟᱱᱟ, ᱠᱤᱪᱷᱩ ᱜᱟᱱ ᱠᱩᱲᱤ ᱠᱚ ᱪᱷᱟᱹᱰᱩᱭᱚᱜ ᱠᱟᱱᱟ, ᱠᱤᱪᱷᱩ ᱜᱟᱱ ᱠᱚᱲᱟ ᱦᱚᱸᱠᱚ ᱪᱷᱟᱹᱰᱩᱭᱚᱜ ᱠᱟᱱᱟ᱾ ᱱᱚᱜᱼᱚ ᱱᱚᱝᱠᱟ ᱜᱚᱴᱟ ᱜᱮ ᱥᱤᱪᱩᱭᱮᱥᱚᱱ ᱫᱚ ᱦᱩᱭᱩᱜ ᱠᱟᱱᱟ, ᱜᱚᱴᱟ ᱜᱮ ᱱᱚᱝᱠᱟᱱ ᱜᱷᱚᱴᱚᱱᱟ ᱫᱚ ᱜᱷᱚᱴᱟᱜ ᱠᱟᱱᱟ᱾ ᱛᱚᱯᱷᱟᱛ ᱫᱚ ᱱᱤᱱᱟᱹᱜ, ᱱᱩᱭ ᱫᱚ ᱥᱮᱞᱤᱵᱨᱤᱴᱤ ᱠᱟᱱᱟᱭ, ᱦᱟᱱᱠᱩ ᱫᱚ ᱱᱚᱨᱢᱟᱞ ᱦᱚᱲ ᱠᱟᱱᱟ ᱠᱚ᱾ ᱱᱮᱜᱼᱮ ᱱᱤᱭᱟᱹ ᱜᱮ, ᱵᱟᱠᱷᱟᱡ ᱫᱚ ᱦᱟᱦᱟᱲᱟ ᱨᱮᱱᱟᱜ ᱠᱟᱛᱷᱟ ᱫᱚ ᱵᱟᱝ ᱠᱟᱱᱟ, ᱱᱚᱝᱠᱟᱱ ᱜᱷᱚᱴᱚᱱᱟ ᱫᱚ ᱜᱷᱚᱴᱟᱜ ᱠᱟᱱ ᱜᱮᱭᱟ᱾ ᱛᱟᱨᱯᱚᱨᱮ ᱠᱟᱛᱷᱟ ᱦᱩᱭᱩᱜ ᱠᱟᱱᱟ, ᱡᱟᱦᱟᱸ ᱞᱮᱠᱟ ᱟᱵᱚ ᱱᱤᱛ ᱦᱟᱸᱜ ᱥᱚᱝᱵᱤᱫᱷᱟᱱ ᱦᱤᱥᱟᱹᱵ ᱛᱮᱵᱚᱱ ᱪᱟᱞᱟᱜ ᱠᱟᱱᱟ, ᱥᱚᱝᱵᱤᱫᱷᱟᱱ ᱨᱮ ᱡᱟᱦᱟᱸ ᱞᱮᱠᱟ ᱨᱩᱞ ᱨᱮᱜᱩᱞᱮᱥᱚᱱ ᱠᱚ ᱢᱮᱱᱟᱜ ᱠᱟᱜᱼᱟ, ᱚᱱᱟ ᱠᱚᱦᱚᱸ ᱵᱚᱱ ᱢᱟᱱᱟᱣ ᱵᱟᱛᱟᱣᱮᱫ ᱜᱮᱭᱟ᱾ ᱢᱤᱫ ᱦᱚᱲ ᱡᱩᱫᱤ ᱪᱷᱩᱨᱤ ᱛᱮᱢ ᱥᱚᱵᱚᱜ ᱜᱚᱡᱮᱭᱟ, ᱛᱚᱵᱮ ᱡᱮᱞᱮᱢ ᱪᱟᱞᱟᱜᱼᱟ ᱱᱤᱦᱟᱹᱛᱤ᱾ ᱚᱱᱟ ᱫᱚ ᱢᱚᱬᱮ ᱢᱟᱯᱟᱧᱡᱤ ᱡᱮ ᱫᱩᱲᱩᱵ ᱠᱟᱛᱮ ᱥᱚᱢᱟᱫᱷᱟᱱ ᱞᱮᱠᱟᱱ ᱡᱤᱱᱤᱥ ᱫᱚ ᱵᱟᱝ ᱠᱟᱱᱟ᱾ ᱢᱚᱨᱰᱟᱨ ᱠᱮᱥ ᱨᱮᱫᱚ ᱡᱮᱞ ᱫᱚᱢ ᱪᱟᱞᱟᱜ ᱜᱮᱭᱟ᱾ ᱛᱚ ᱚᱱᱮ ᱚᱱᱠᱟ ᱡᱟᱦᱟᱸ ᱠᱚ ᱟᱵᱚ ᱫᱟᱨᱟᱭ ᱛᱮ ᱦᱩᱭᱩᱜ ᱠᱟᱱᱟ, ᱚᱱᱟ ᱟᱵᱚ ᱵᱚᱱ ᱥᱚᱢᱟᱫᱷᱟᱱᱮᱜᱼᱟ᱾ ᱚᱠᱟ ᱠᱚ ᱟᱵᱚ ᱫᱟᱨᱟᱭ ᱛᱮ ᱵᱟᱝ ᱦᱩᱭᱩᱜ ᱠᱟᱱᱟ, ᱚᱱᱟ ᱫᱚ ᱠᱳᱨᱴ ᱠᱚᱪᱟᱹᱨᱤ ᱥᱮᱫ ᱦᱚᱸ ᱪᱟᱞᱟᱜ ᱠᱟᱱᱟ᱾ ᱟᱫᱚ ᱪᱷᱟᱹᱛᱤᱠ ᱠᱚᱠᱚ ᱵᱟᱯᱞᱟᱜ ᱠᱟᱱᱟ, ᱩᱱᱠᱩ ᱫᱚ ᱢᱮᱨᱮᱡᱽ ᱥᱟᱨᱴᱤᱯᱷᱤᱠᱮᱴ ᱛᱟᱦᱮᱸ ᱠᱚᱜ ᱛᱟᱠᱚᱣᱟ᱾ ᱡᱟᱦᱟᱸ ᱛᱤᱱ ᱚᱠᱛᱚ ᱨᱮᱠᱚ ᱰᱤᱵᱷᱳᱨᱥᱚᱜᱼᱟ, ᱩᱱ ᱡᱚᱠᱷᱚᱱ ᱠᱚ ᱪᱟᱞᱟᱜᱼᱟ, ᱠᱮᱥ ᱟᱠᱚ, ᱤᱱᱟᱹ ᱯᱚᱨᱮ ᱦᱟᱸᱰᱮ ᱵᱤᱪᱟᱹᱨ ᱦᱩᱭᱩᱜᱼᱟ, ᱰᱤᱵᱷᱳᱨᱥ ᱠᱚᱣᱟ ᱠᱚ᱾ ᱟᱨ ᱰᱤᱵᱷᱳᱨᱥ ᱫᱚ ᱢᱤᱫ ᱫᱷᱟᱣ ᱨᱮᱫᱚ ᱵᱟᱠᱚ ᱰᱤᱵᱷᱳᱨᱥ ᱠᱚᱣᱟ, ᱴᱟᱭᱤᱢ ᱠᱚ ᱮᱢᱟ ᱠᱚᱣᱟ, ᱯᱟᱞᱮ ᱩᱱᱠᱩ ᱠᱚ ᱢᱮᱥᱟ ᱨᱩᱣᱟᱹᱲᱚᱜᱼᱟ, ᱚᱱᱟ ᱠᱷᱟᱹᱛᱤᱨ ᱴᱟᱭᱤᱢ ᱠᱚ ᱮᱢᱟ ᱠᱚᱣᱟ᱾ ᱢᱩᱪᱟᱹᱫ ᱨᱮ ᱟᱫᱚ ᱮᱱᱛᱮ ᱨᱮᱦᱚᱸ ᱡᱩᱫᱤ ᱵᱟᱠᱚ ᱢᱮᱥᱟ ᱨᱩᱣᱟᱹᱲᱟ, ᱩᱱᱠᱩ ᱫᱚᱠᱚ ᱰᱤᱵᱷᱳᱨᱥ ᱠᱚᱣᱟ᱾ ᱟᱫᱚ ᱟᱵᱚ ᱱᱚᱣᱟ ᱡᱟᱦᱟᱸ ᱜᱷᱚᱴᱚᱱᱟ ᱜᱷᱚᱴᱟᱣᱮᱱᱟ, ᱱᱚᱣᱟ ᱫᱚ ᱛᱤᱥ ᱫᱤᱱ ᱠᱷᱚᱱ ᱦᱟᱸᱜ ᱜᱷᱚᱴᱚᱱᱟ ᱜᱷᱚᱴᱟᱜ ᱠᱟᱱ ᱛᱟᱦᱮᱸᱫ, ᱚᱱᱟ ᱢᱟ ᱟᱵᱚ ᱢᱟ ᱵᱟᱵᱚᱱ ᱵᱟᱲᱟᱭᱟ, ᱢᱮᱱᱠᱷᱟᱱ ᱟᱠᱚ ᱫᱚ ᱵᱷᱟᱹᱜᱤ ᱴᱷᱤᱠ ᱠᱚ ᱵᱟᱲᱟᱭᱟ᱾ ᱱᱚᱣᱟ ᱫᱚ ᱢᱤᱫ ᱫᱤᱱᱟᱜ ᱜᱷᱚᱴᱚᱱᱟ ᱫᱚ ᱵᱟᱝ ᱠᱟᱱᱟ, ᱟᱹᱰᱤ ᱫᱤᱱ ᱠᱷᱚᱱ ᱱᱚᱣᱟ ᱫᱚ ᱦᱩᱭᱩᱜ ᱠᱟᱱ ᱛᱟᱦᱮᱸᱫᱼᱟ, ᱢᱤᱥᱟᱱᱰᱟᱨᱥᱴᱮᱱᱰᱤᱝ ᱟᱨ ᱵᱟᱝ ᱟᱠᱚ ᱵᱷᱤᱛᱤᱨ ᱨᱮ ᱡᱚ ᱮᱴᱠᱮᱴᱚᱬᱮ᱾ ᱟᱫᱚ ᱚᱱᱟ ᱪᱚᱨᱚᱢ ᱥᱤᱢᱟ, ᱢᱮᱱᱫᱚ ᱯᱷᱟᱭᱱᱟᱞ ᱴᱚᱯ ᱯᱚᱡᱤᱥᱚᱱ ᱨᱮ ᱥᱮᱴᱮᱨ ᱮᱱᱟ ᱡᱚᱠᱷᱚᱱ, ᱟᱫᱚ ᱵᱟᱭ ᱜᱟᱱᱚᱜᱼᱟ᱾ ᱟᱞᱟᱝ ᱵᱷᱤᱛᱤᱨ ᱨᱮ ᱫᱩᱞᱟᱹᱲ ᱥᱟᱹᱜᱟᱹᱭ ᱟᱫᱚ ᱵᱟᱝ ᱛᱤᱥᱴᱟᱹᱜᱼᱟ, ᱟᱞᱟᱝᱟᱜ ᱢᱚᱱᱮ ᱵᱟᱝ ᱢᱮᱥᱟᱜ ᱠᱟᱱᱟ᱾ ᱱᱤᱛᱚᱜ ᱟᱞᱟᱝ ᱫᱚ ᱨᱟᱹᱯᱩᱫ ᱛᱮᱜᱮ ᱦᱩᱭ ᱟᱞᱟᱝᱟ, ᱥᱚᱝᱥᱟᱨ ᱪᱷᱤᱛᱤ ᱵᱤᱛᱤ ᱛᱮᱜᱮ ᱦᱩᱭ ᱟᱞᱟᱝᱟ᱾ ᱚᱱᱟ ᱠᱷᱟᱹᱛᱤᱨ ᱯᱷᱟᱭᱱᱟᱞ ᱰᱤᱥᱤᱥᱚᱱ ᱢᱚᱬᱮ ᱢᱟᱯᱟᱧᱡᱤ ᱡᱟᱦᱟᱸ ᱠᱚᱜᱮ ᱟᱹᱛᱩ ᱦᱚᱲ ᱠᱚ ᱫᱩᱲᱩᱵ ᱵᱟᱲᱟ ᱠᱟᱛᱮ ᱚᱱᱟ ᱦᱟᱸᱜ ᱠᱚ ᱯᱷᱟᱭᱱᱟᱞ ᱠᱮᱜᱼᱟ, ᱱᱩᱠᱤᱱ ᱫᱚᱵᱚᱱ ᱪᱟᱯᱟ ᱪᱷᱟᱹᱰᱤᱜ ᱠᱤᱱᱟ᱾ ᱚᱱᱟ ᱠᱷᱟᱹᱛᱤᱨ ᱠᱤᱱ ᱵᱟᱯᱟᱜ ᱮᱱᱟ᱾ ᱟᱫᱚ ᱚᱱᱟ ᱫᱚ ᱴᱷᱤᱠ ᱠᱟᱛᱷᱟ ᱠᱟᱱ ᱜᱮᱭᱟ, ᱪᱮᱫᱟᱜ ᱥᱮ ᱢᱤᱫ ᱦᱚᱲ ᱢᱚᱱᱮ ᱡᱩᱫᱤ ᱵᱟᱝ ᱢᱮᱥᱟᱜ ᱠᱟᱱᱟ, ᱡᱚᱵᱚᱨᱫᱚᱥ ᱫᱚ ᱪᱤᱠᱟᱹᱛᱮᱢ ᱫᱚᱦᱚᱭᱟ? ᱵᱟᱯᱞᱟ ᱫᱩᱞᱟᱹᱲ ᱥᱟᱹᱜᱟᱹᱭ ᱛᱟᱦᱮᱱᱟᱢ ᱛᱤᱱᱟᱹᱜ ᱵᱚᱪᱷᱚᱨ? 40 ᱵᱚᱪᱷᱚᱨ, 50 ᱵᱚᱪᱷᱚᱨ, 60 ᱵᱚᱪᱷᱚᱨ, ᱦᱟᱲᱟᱢ ᱵᱩᱲᱦᱤ ᱫᱷᱟᱹᱵᱤᱡ᱾ ᱥᱚᱦᱚᱡ ᱠᱟᱛᱷᱟ ᱫᱚ ᱵᱟᱝ ᱠᱟᱱᱟ᱾ ᱡᱟᱦᱟᱸᱭ ᱠᱚᱵᱚᱱ ᱞᱟᱹᱭᱮᱜᱼᱟ, "ᱵᱟᱯᱞᱟᱭᱮᱱᱟᱹᱧ, ᱯᱩᱭᱥᱟᱹᱧ ᱡᱚᱜᱟᱲ ᱠᱮᱫ ᱠᱷᱟᱱ ᱜᱮ ᱢᱤᱫᱴᱟᱝ ᱵᱟᱹᱦᱩᱧ ᱟᱹᱜᱩ ᱠᱮᱫᱮᱭᱟ᱾" ᱥᱚᱦᱚᱡ ᱜᱮᱭᱟ, ᱚᱱᱟ ᱫᱚ ᱥᱚᱦᱚᱡ ᱜᱮᱭᱟ, ᱯᱩᱭᱥᱟᱹᱢ ᱡᱚᱜᱟᱲ ᱠᱮᱜᱼᱟ, ᱢᱤᱫᱴᱮᱱ ᱡᱟᱦᱟᱸ ᱞᱮᱠᱟᱱ ᱵᱟᱹᱦᱩ ᱜᱮᱢ ᱟᱹᱜᱩ ᱠᱮᱫᱮᱭᱟ, ᱵᱮᱥ ᱦᱩᱭᱮᱱ, ᱠᱷᱟᱨᱟᱯ ᱦᱩᱭᱮᱱ᱾ ᱢᱮᱱᱠᱷᱟᱱ ᱚᱱᱮ ᱡᱮ ᱥᱟᱹᱜᱟᱹᱭ ᱵᱮᱱᱟᱣᱮᱱᱟ, ᱚᱱᱟ ᱵᱮᱱᱟᱣ ᱠᱟᱛᱮ ᱦᱟᱲᱟᱢ ᱵᱩᱲᱦᱤ ᱛᱚᱠ ᱢᱩᱪᱟᱹᱫ ᱫᱷᱟᱹᱵᱤᱡ ᱤᱫᱤ ᱫᱚ ᱟᱹᱰᱤ ᱠᱚᱴᱷᱤᱱ ᱜᱮ, ᱟᱹᱰᱤ ᱠᱚᱴᱷᱤᱱ ᱜᱮ᱾ ᱯᱨᱚᱛᱮᱠ ᱢᱩᱦᱩᱨᱛᱚ ᱨᱮ ᱛᱟᱯᱟᱢ ᱠᱷᱟᱹᱯᱟᱹᱨᱤ, ᱯᱨᱚᱛᱮᱠ ᱢᱩᱦᱩᱨᱛᱚ ᱨᱮ ᱢᱤᱥᱟᱱᱰᱟᱨᱥᱴᱮᱱᱰᱤᱝ, ᱯᱨᱚᱛᱮᱠ ᱢᱩᱦᱩᱨᱛᱚ ᱨᱮ ᱫᱩᱱᱤᱭᱟᱹ ᱰᱤᱥᱴᱟᱨᱵᱟᱱᱥ ᱥᱚᱝᱥᱟᱨ ᱵᱷᱤᱛᱤᱨ ᱨᱮ᱾ ᱚᱱᱟ ᱠᱚ ᱡᱷᱮᱞᱟᱣ ᱠᱟᱛᱮ, ᱚᱱᱟ ᱠᱚ ᱥᱟᱢᱵᱲᱟᱣ ᱠᱟᱛᱮ ᱡᱩᱫᱤ ᱢᱟᱲᱟᱝ ᱥᱮᱱᱮᱢ ᱞᱟᱦᱟᱜᱼᱟ, ᱛᱚᱵᱮ ᱫᱚ ᱥᱚᱝᱥᱟᱨᱮᱢ ᱵᱮᱱᱟᱣ ᱠᱮᱜᱼᱟ, ᱢᱩᱪᱟᱹᱫ ᱫᱷᱟᱹᱵᱤᱡ ᱮᱢ ᱛᱟᱦᱮᱱᱟ, ᱦᱟᱲᱟᱢ ᱵᱩᱲᱦᱤ ᱫᱷᱟᱹᱵᱤᱡ᱾ ᱚᱱᱟ ᱠᱚ ᱡᱩᱫᱤ ᱵᱟᱢ ᱥᱟᱢᱵᱲᱟᱣ ᱫᱟᱲᱮᱭᱟᱜᱼᱟ, ᱢᱤᱫᱴᱟᱝ ᱜᱤᱫᱽᱨᱟᱹ ᱮᱸᱜᱟᱛ ᱠᱟᱛᱮ ᱪᱮᱫ, ᱟᱯᱟᱛ ᱠᱟᱛᱮ ᱪᱮᱫ, ᱵᱟᱨᱭᱟ, ᱯᱮᱭᱟ, ᱯᱩᱱᱭᱟᱹ, ᱢᱚᱬᱮ ᱜᱚᱴᱟᱝ ᱜᱤᱫᱽᱨᱟᱹ ᱮᱸᱜᱟᱛ ᱟᱯᱟᱛ ᱠᱟᱛᱮ ᱦᱚᱸ ᱠᱚᱲᱟ ᱮᱴᱟᱜ ᱵᱟᱹᱦᱩᱭ ᱟᱹᱜᱩ ᱡᱚᱝᱟᱜᱼᱟᱭ, ᱠᱩᱲᱤ ᱮᱴᱟᱜ ᱠᱚᱲᱟ ᱨᱮ ᱡᱟᱶᱟᱭ᱾ ᱱᱚᱝᱠᱟ ᱜᱷᱚᱴᱚᱱᱟ ᱧᱮᱞᱚᱜᱚᱜ ᱠᱟᱱᱟ᱾ ᱱᱚᱣᱟ ᱫᱚ ᱟᱥᱪᱚᱨᱡᱚ ᱵᱤᱪᱤᱛᱨᱚ ᱠᱟᱛᱷᱟ ᱫᱚ ᱵᱟᱝ ᱠᱟᱱᱟ, ᱧᱮᱞᱚᱜᱚᱜ ᱠᱟᱱᱟ᱾ ᱚᱱᱟ ᱠᱷᱟᱹᱛᱤᱨ ᱥᱚᱝᱥᱟᱨ ᱵᱮᱱᱟᱣ ᱫᱚ ᱟᱹᱰᱤ ᱠᱚᱴᱷᱤᱱᱟ᱾ ᱦᱩᱰᱤᱧ ᱦᱩᱰᱤᱧ ᱠᱟᱛᱷᱟ ᱫᱚ ᱵᱟᱝ ᱠᱟᱱᱟ᱾ ᱵᱟᱨ ᱦᱚᱲ ᱢᱚᱱᱮ ᱢᱮᱥᱟ ᱠᱟᱛᱮ, ᱠᱚᱢᱯᱨᱳᱢᱟᱭᱤᱡᱽ ᱠᱟᱛᱮ ᱟᱹᱵᱤᱱ ᱵᱤᱱ ᱛᱟᱦᱮᱱᱟ ᱢᱩᱪᱟᱹᱫ ᱫᱷᱟᱹᱵᱤᱡ, ᱦᱟᱲᱟᱢ ᱵᱩᱲᱦᱤ ᱫᱷᱟᱹᱵᱤᱡ᱾ ᱱᱚᱰᱮ ᱠᱷᱚᱡ ᱦᱟᱸᱰᱮ ᱢᱩᱪᱟᱹᱫ ᱮᱱᱟ, ᱦᱟᱸᱰᱮ ᱠᱷᱚᱡ ᱦᱟᱸᱰᱮ ᱢᱩᱪᱟᱹᱫ ᱮᱱᱟ, ᱦᱟᱸᱰᱮ ᱠᱷᱚᱡ ᱦᱟᱸᱰᱮ, ᱚᱱᱠᱟ ᱛᱮᱫᱚ ᱚᱱᱟ ᱫᱚ ᱥᱚᱦᱚᱡ ᱜᱮᱭᱟ᱾ ᱱᱚᱰᱮ 5 ᱥᱮᱨᱢᱟ, ᱦᱟᱸᱰᱮ 5 ᱥᱮᱨᱢᱟ, ᱦᱟᱸᱰᱮ 5 ᱥᱮᱨᱢᱟ, ᱚᱱᱟ ᱫᱚ ᱥᱚᱦᱚᱡ ᱜᱮᱭᱟ᱾ ᱢᱮᱱᱠᱷᱟᱱ ᱢᱤᱫ ᱴᱷᱮᱱ ᱜᱮ ᱟᱹᱰᱤ ᱫᱤᱱ ᱫᱚ ᱟᱹᱰᱤ ᱠᱚᱴᱷᱤᱱ ᱜᱮᱭᱟ᱾ ᱛᱚ ᱚᱱᱟ ᱠᱷᱟᱹᱛᱤᱨ ᱜᱮ ᱢᱚᱱᱮ ᱢᱚᱱᱮ ᱵᱟᱝ ᱢᱮᱥᱟᱜ ᱠᱟᱱᱟ, ᱵᱟᱵᱚᱱ ᱮᱰᱡᱟᱥᱴᱢᱮᱱᱴ ᱮᱜᱼᱟ, ᱵᱟᱵᱚᱱ ᱥᱟᱠᱨᱤᱯᱷᱟᱭᱤᱥ ᱮᱜᱼᱟ᱾ ᱡᱟᱦᱟᱸᱭ ᱜᱮ ᱡᱩᱫᱤ ᱟᱹᱵᱤᱱᱟᱜ ᱢᱤᱥᱟᱱᱰᱟᱨᱥᱴᱮᱱᱰᱤᱝ ᱵᱷᱤᱛᱤᱨ ᱨᱮ ᱢᱤᱫ ᱦᱚᱲᱮ ᱥᱟᱠᱨᱤᱯᱷᱟᱭᱤᱥᱟᱭ, ᱛᱚᱵᱮ ᱦᱚᱸ ᱥᱚᱝᱥᱟᱨ ᱵᱮᱱᱟᱜᱼᱟ, ᱠᱚᱲᱟ ᱦᱩᱭᱮᱱ ᱠᱩᱲᱤ ᱦᱩᱭᱮᱱ, ᱡᱟᱦᱟᱸᱭ ᱜᱮ ᱥᱟᱠᱨᱤᱯᱷᱟᱭᱤᱥ ᱦᱩᱭᱮᱱ᱾ ᱟᱹᱰᱤᱜᱟᱱ ᱥᱚᱝᱥᱟᱨ ᱵᱚᱱ ᱧᱮᱞ ᱠᱟᱜᱼᱟ, ᱡᱟᱦᱟᱱᱟᱜ ᱜᱮ ᱢᱤᱫᱴᱟᱝ ᱠᱮᱥ ᱦᱩᱭᱱᱟ, ᱢᱤᱫᱴᱟᱝ ᱵᱮᱥ ᱯᱷᱮᱢᱤᱞᱤ ᱜᱮ ᱦᱟᱸᱜ, ᱚᱱᱟ ᱠᱟᱛᱷᱟ ᱡᱩᱫᱤ ᱢᱤᱫᱴᱟᱝ ᱰᱤᱥᱠᱚᱥ ᱨᱮ ᱨᱟᱠᱟᱵᱚᱜᱼᱟ, ᱭᱟ ᱩᱱᱠᱤᱱ ᱢᱟ ᱟᱹᱰᱤ ᱵᱮᱥ ᱨᱮ, ᱭᱟ ᱩᱱᱠᱤᱱ ᱟᱹᱰᱤ ᱵᱮᱥ ᱨᱮ, ᱩᱱᱤ ᱫᱚ ᱠᱩᱲᱤ ᱴᱷᱮᱱ ᱠᱷᱚᱱᱮ ᱫᱷᱚᱢᱠᱟᱣ ᱠᱟᱛᱮ ᱮ ᱛᱟᱦᱮᱸ ᱟᱠᱟᱱᱟ᱾ ᱠᱚᱲᱟ ᱫᱚ ᱟᱹᱰᱤ ᱤᱭᱟᱹ ᱜᱮᱭᱟᱭ, ᱟᱹᱰᱤ ᱱᱟᱪᱟᱨ ᱜᱮᱭᱟᱭ, ᱟᱹᱰᱤ ᱵᱚᱠᱟ ᱜᱮᱭᱟᱭ᱾ ᱫᱷᱚᱢᱠᱟᱣ ᱠᱟᱛᱮ ᱫᱚᱦᱚ ᱠᱟᱫᱮᱭᱟ, ᱫᱷᱚᱢᱠᱟᱣ ᱠᱟᱛᱮ ᱫᱚᱦᱚ ᱠᱟᱫᱮᱭᱟ, ᱱᱚᱝᱠᱟ ᱠᱚ ᱞᱟᱹᱭᱟ᱾ ᱢᱮᱱᱠᱷᱟᱱ ᱩᱱᱠᱤᱱᱟᱜ ᱥᱚᱝᱥᱟᱨ ᱫᱚ ᱛᱤᱥᱴᱷᱟᱹᱣ ᱟᱠᱟᱱᱟ᱾ ᱠᱟᱨᱚᱱ ᱫᱚ ᱦᱩᱭᱩᱜ ᱠᱟᱱᱟ, ᱢᱤᱫ ᱦᱚᱲᱮ ᱥᱟᱠᱨᱤᱯᱷᱟᱭᱤᱥ ᱠᱟᱜᱼᱟᱭ᱾ ᱚᱠᱚᱭ? ᱠᱚᱲᱟᱭ ᱥᱟᱠᱨᱤᱯᱷᱟᱭᱤᱥ ᱠᱟᱜᱼᱟᱭ᱾ ᱚᱱᱟ ᱠᱷᱟᱹᱛᱤᱨ ᱡᱟᱦᱟᱱᱟᱜ ᱮᱴᱠᱮᱴᱚᱬᱮ ᱠᱚᱨᱮ ᱠᱚᱲᱟ ᱫᱚ ᱛᱷᱤᱨ ᱠᱚᱜ ᱠᱟᱱᱟ᱾ ᱠᱚᱲᱟ ᱡᱩᱫᱤ ᱨᱚᱲᱟᱭ, ᱚᱱᱟ ᱥᱚᱝᱥᱟᱨ ᱨᱟᱹᱯᱩᱫᱚᱜᱼᱟ᱾ ᱠᱚᱲᱟᱭ ᱥᱟᱠᱨᱤᱯᱷᱟᱭᱤᱥ ᱠᱟᱜᱼᱟᱭ᱾ ᱟᱨ ᱢᱤᱢᱤᱫᱴᱟᱝ ᱠᱮᱥ ᱨᱮ ᱠᱩᱲᱤ ᱩᱞᱴᱟᱹᱜᱼᱟ, ᱭᱟ, ᱩᱱᱤ ᱫᱚ ᱟᱹᱰᱤ ᱡᱳᱨᱮ ᱫᱟᱞ ᱦᱚᱪᱚᱜ ᱠᱟᱱᱟ ᱭᱟ᱾ ᱩᱱᱤ ᱵᱟᱹᱦᱩ ᱯᱟᱹᱛᱭᱟᱹᱣ ᱦᱩᱭᱩᱜᱼᱟ, ᱧᱤᱨ ᱦᱚᱸᱭᱟ ᱵᱟᱭ ᱧᱤᱨᱚᱜᱼᱟ, ᱡᱮᱛᱮ ᱫᱟᱞᱮ ᱡᱚᱢ ᱨᱮᱦᱚᱸᱭ ᱛᱟᱦᱮᱸ ᱠᱚᱜ ᱜᱮᱭᱟ᱾ ᱩᱱᱠᱤᱱᱟᱜ ᱥᱚᱝᱥᱟᱨ ᱴᱷᱤᱠ ᱜᱮ ᱪᱟᱹᱞᱩ ᱠᱚᱜᱼᱟ᱾ ᱛᱮᱦᱮᱧ ᱛᱟᱯᱟᱢ ᱜᱟᱯᱟ ᱴᱷᱤᱠ, ᱛᱮᱦᱮᱧ ᱛᱟᱯᱟᱢ ᱜᱟᱯᱟ ᱴᱷᱤᱠ᱾ ᱚᱸᱰᱮ ᱫᱚ ᱚᱠᱚᱭ ᱥᱟᱠᱨᱤᱯᱷᱟᱭᱤᱥ ᱠᱮᱜᱼᱟ? ᱚᱸᱰᱮ ᱫᱚ ᱠᱩᱲᱤ ᱥᱟᱠᱨᱤᱯᱷᱟᱭᱤᱥ ᱠᱮᱜᱼᱟ᱾ ᱡᱟᱦᱟᱸ ᱞᱮᱠᱟ ᱨᱮᱜᱮ ᱫᱩᱠ ᱠᱚᱥᱴᱚ ᱠᱟᱛᱮ ᱫᱟᱞᱮ ᱡᱚᱢᱮᱫ ᱨᱮᱦᱚᱸ ᱢᱮᱱᱟᱭ ᱜᱮᱭᱟ᱾ ᱚᱱᱠᱟ ᱛᱮᱦᱚᱸ ᱥᱚᱝᱥᱟᱨ ᱪᱟᱞᱟᱜ ᱠᱟᱱᱟ᱾ ᱢᱤᱫᱴᱟᱝ ᱦᱩᱭᱩᱜ ᱠᱟᱱᱟ, ᱢᱤᱫᱴᱟᱝ ᱠᱚᱲᱟᱭ ᱥᱟᱠᱨᱤᱯᱷᱟᱭᱤᱥᱟᱭ, ᱟᱨ ᱢᱤᱫᱴᱟᱝ ᱦᱩᱭᱩᱜ ᱠᱟᱱᱟ ᱠᱩᱲᱤ ᱥᱟᱠᱨᱤᱯᱷᱟᱭᱤᱥᱟᱭ, ᱟᱨ ᱢᱤᱫᱴᱟᱝ ᱦᱩᱭᱩᱜ ᱠᱟᱱᱟ ᱵᱟᱱᱟ ᱦᱚᱲ ᱠᱤᱱ ᱟᱱᱰᱟᱨᱥᱴᱮᱱᱰᱤᱝ, ᱵᱟᱱᱟ ᱦᱚᱲᱟᱜ ᱢᱚᱱᱮ ᱢᱮᱥᱟᱜ ᱫᱚᱨᱠᱟᱨ, ᱵᱟᱱᱟ ᱦᱚᱲ ᱵᱩᱡᱷᱟᱹᱣ ᱟᱛᱮ᱾ ᱚᱸᱰᱮ ᱫᱚ ᱛᱟᱯᱟᱢ ᱠᱷᱟᱹᱯᱟᱹᱨᱤ ᱫᱚ ᱵᱟᱝ ᱦᱩᱭᱩᱜᱼᱟ᱾ ᱟᱹᱞᱤᱧᱟᱜ ᱠᱮᱥ ᱨᱮ ᱡᱟᱦᱟᱸ ᱞᱮᱠᱟ ᱟᱹᱞᱤᱧᱟᱜ ᱱᱤᱛᱚᱜ ᱪᱟᱞᱟᱜ ᱠᱟᱱᱟ ᱟᱹᱞᱤᱧᱟᱜ ᱥᱟᱝᱥᱟᱨᱤᱠ ᱡᱤᱵᱚᱱ, ᱟᱹᱞᱤᱧ ᱫᱚ ᱛᱟᱯᱟᱢ ᱥᱤᱥᱴᱮᱢ ᱫᱚ ᱵᱟᱝᱟ, ᱠᱷᱟᱹᱯᱟᱹᱨᱤ ᱥᱤᱥᱴᱮᱢ ᱫᱚ ᱵᱟᱝᱟ᱾ ᱟᱹᱞᱤᱧ ᱫᱚ ᱵᱩᱡᱷᱟᱹ ᱵᱩᱡᱷᱤ ᱨᱚᱲ ᱠᱚᱛᱮ ᱜᱮ ᱡᱟᱦᱟᱸ, ᱛᱟᱯᱟᱢ ᱥᱤᱥᱴᱮᱢ ᱵᱟᱝ᱾ ᱛᱟᱯᱟᱢ ᱥᱮᱱ ᱢᱚᱱᱮ ᱵᱟᱝ ᱪᱟᱞᱟᱜᱼᱟ, ᱠᱷᱟᱹᱯᱟᱹᱨᱤ ᱥᱮᱱ ᱦᱚᱸ ᱢᱚᱱᱮ ᱵᱟᱝ ᱪᱟᱞᱟᱜᱼᱟ᱾ ᱱᱚᱣᱟ ᱫᱚ ᱟᱱᱰᱟᱨᱥᱴᱮᱱᱰᱤᱝ, ᱵᱟᱱᱟ ᱦᱚᱲᱟᱜ ᱢᱤᱫᱴᱟᱝ ᱵᱩᱡᱷᱟᱹᱣ, ᱤᱱᱠᱟᱹ ᱠᱟᱛᱮ ᱟᱹᱞᱤᱧᱟᱜ ᱥᱚᱝᱥᱟᱨ ᱫᱚ ᱦᱟᱸᱜ ᱪᱟᱞᱟᱜ ᱠᱟᱱᱟ᱾ ᱟᱫᱚ ᱟᱥᱟ ᱢᱟ ᱦᱟᱲᱟᱢ ᱵᱩᱰᱷᱤ ᱫᱷᱟᱹᱵᱤᱡ ᱮᱢ ᱥᱮᱱᱚᱜᱼᱟ, ᱟᱫᱚ ᱛᱟᱞᱟᱨᱮ ᱨᱟᱹᱯᱩᱫᱚᱜᱼᱟ ᱥᱮ ᱪᱤᱠᱟᱹᱜᱼᱟ, ᱚᱱᱟ ᱜᱮᱨᱮᱱᱴᱤ ᱫᱚ ᱤᱧ ᱦᱚᱸ ᱵᱟᱹᱧ ᱮᱢ ᱫᱟᱲᱮᱭᱟᱜ ᱠᱟᱱᱟ᱾ ᱯᱟᱨᱥᱚᱱᱟᱞ ᱞᱟᱭᱤᱯᱷ ᱠᱟᱛᱷᱟ ᱥᱮ, ᱚᱱᱟ ᱛᱤᱱ ᱨᱮ ᱚᱠᱟ ᱥᱮᱫᱟᱜ ᱦᱤᱸᱥᱤᱫ ᱦᱚᱭ ᱠᱚ ᱵᱟᱡᱟᱜᱼᱟ, ᱪᱮᱫ ᱪᱤᱠᱟᱹᱜᱼᱟ, ᱚᱱᱟ ᱵᱟᱵᱚᱱ ᱞᱟᱹᱭ ᱫᱟᱲᱮᱭᱟᱜᱼᱟ, ᱯᱷᱤᱭᱩᱪᱟᱨ ᱠᱟᱛᱷᱟ ᱫᱚ᱾ ᱛᱚ ᱱᱚᱜᱼᱚ ᱱᱚᱝᱠᱟ ᱠᱟᱛᱷᱟ᱾ ᱟᱫᱚ ᱡᱟᱦᱟᱸ ᱯᱷᱮᱢᱤᱞᱤ ᱨᱮ ᱚᱱᱮ ᱡᱮ ᱟᱱᱰᱟᱨᱥᱴᱮᱱᱰᱤᱝ ᱡᱤᱱᱤᱥ ᱵᱟᱝ ᱦᱩᱭᱩᱜᱼᱟ, ᱢᱤᱫᱴᱟᱝ ᱡᱤᱫ, ᱢᱤᱫᱴᱟᱝ ᱤᱜᱳ ᱨᱮ ᱟᱠᱚᱴ ᱠᱟᱛᱮ ᱵᱚᱱ ᱫᱚᱦᱚᱭᱟ, ᱢᱤᱫᱴᱟᱝ ᱱᱤᱡᱮᱨᱟᱜ ᱟᱴᱤᱪᱩᱰ ᱵᱚᱱ ᱫᱮᱠᱷᱟᱣᱟ, ᱠᱩᱲᱤ ᱦᱩᱭᱮᱱ ᱠᱚᱲᱟ ᱦᱩᱭᱮᱱ, ᱠᱩᱲᱤ ᱞᱟᱹᱭ ᱠᱮᱜᱼᱟᱭ, "ᱤᱧ ᱵᱚᱦᱚᱜ ᱵᱟᱹᱧ ᱱᱚᱣᱟᱭ", ᱠᱚᱲᱟᱭ ᱞᱟᱹᱭᱟ, "ᱤᱧ ᱦᱚᱸ ᱵᱟᱹᱧ ᱞᱟᱛᱟᱨᱚᱜᱼᱟ", ᱵᱟᱱᱟ ᱦᱚᱲ ᱜᱮ ᱡᱩᱫᱤ ᱱᱚᱝᱠᱟ ᱵᱤᱱ ᱛᱤᱸᱜᱩ ᱛᱷᱤᱨᱚᱜᱼᱟ, ᱚᱸᱰᱮ ᱫᱚ ᱛᱟᱹᱠᱤᱡᱚᱜᱼᱟ ᱵᱤᱱ ᱵᱚᱨᱟᱵᱚᱨ᱾ ᱚᱸᱰᱮ ᱫᱚ ᱢᱤᱫ ᱦᱚᱲ ᱫᱚ ᱩᱸᱜᱩᱫ ᱦᱩᱭ ᱟᱭᱟ ᱚᱱᱠᱟᱱ ᱠᱮᱥ ᱨᱮᱫᱚ᱾ ᱟᱨ ᱵᱟᱠᱷᱟᱡ ᱵᱩᱡᱷᱟᱹᱜ ᱵᱤᱱ, ᱵᱩᱡᱷᱟᱹᱣ ᱛᱮᱦᱚᱸ ᱡᱩᱫᱤ ᱵᱟᱝ ᱜᱟᱱᱚᱜ ᱠᱟᱱᱟ, ᱚᱱᱟ ᱥᱚᱝᱥᱟᱨ ᱫᱚ ᱵᱟᱝ ᱛᱤᱥᱴᱷᱟᱹᱜ᱾ ᱛᱚ ᱚᱱᱠᱟᱱᱟᱜ ᱜᱷᱚᱴᱚᱱᱟ ᱜᱮ ᱜᱷᱚᱴᱟᱣ ᱟᱠᱟᱱᱟ᱾ ᱱᱚᱣᱟ ᱫᱚ ᱦᱟᱸᱜ ᱯᱟᱨᱥᱚᱱᱟᱞ ᱞᱟᱭᱤᱯᱷ ᱡᱤᱱᱤᱥ ᱠᱟᱱᱟ᱾ ᱯᱟᱨᱥᱚᱱᱟᱞ ᱵᱷᱤᱛᱤᱨ ᱨᱮ ᱚᱱᱠᱟ ᱮᱴᱠᱮᱴᱚᱬᱮ ᱫᱚ ᱟᱹᱰᱤ ᱜᱟᱱ ᱛᱟᱦᱮᱱᱟ, ᱢᱤᱫᱴᱟᱝ ᱵᱷᱩᱞ ᱠᱷᱚᱡ ᱜᱮ ᱟᱫᱚ ᱟᱹᱰᱤ ᱜᱟᱱ ᱵᱷᱩᱞ ᱩᱰᱩᱠᱚᱜᱼᱟ᱾ ᱢᱤᱢᱤᱫᱴᱟᱝ ᱠᱮᱥ ᱨᱮᱫᱚ ᱠᱩᱲᱤᱭ ᱵᱷᱩᱞᱟᱭ, ᱢᱤᱢᱤᱫᱴᱟᱝ ᱠᱮᱥ ᱨᱮᱫᱚ ᱠᱚᱲᱟᱭ ᱵᱷᱩᱞᱟᱭ, ᱢᱤᱢᱤᱫᱴᱟᱝ ᱠᱮᱥ ᱨᱮᱫᱚ ᱵᱟᱱᱟ ᱦᱚᱲ ᱠᱤᱱ ᱵᱷᱩᱞᱟ᱾ ᱱᱚᱝᱠᱟᱱ ᱥᱤᱪᱩᱭᱮᱥᱚᱱ ᱧᱮᱞ ᱟᱠᱟᱱᱟ, ᱟᱹᱰᱤ ᱜᱟᱱ ᱮᱠᱡᱟᱢᱯᱚᱞ ᱢᱮᱱᱟᱜ ᱟᱠᱟᱫᱼᱟ᱾ ᱟᱫᱚ ᱚᱱᱟᱜᱮ ᱡᱟᱦᱟᱸ ᱦᱚᱵᱟᱨ ᱚᱱᱟ ᱢᱟ ᱦᱩᱭᱱᱟ᱾ ᱟᱫᱚ ᱱᱤᱛᱚᱜ ᱫᱚ ᱱᱚᱣᱟ ᱤᱧ ᱯᱟᱥᱴᱟ ᱛᱮ ᱱᱤᱱᱟᱹᱜ ᱠᱟᱛᱷᱟᱧ ᱞᱟᱹᱭᱟ᱾ ᱠᱷᱟᱹᱞᱤ ᱱᱩᱠᱤᱱ ᱡᱟᱦᱟᱸ ᱵᱚᱱ ᱧᱮᱞ ᱠᱮᱫ ᱠᱤᱱᱟ ᱥᱮᱞᱤᱵᱨᱤᱴᱤ, ᱡᱮ ᱱᱩᱠᱤᱱᱟᱜ ᱵᱳᱭᱵᱟᱦᱤᱠ ᱡᱤᱵᱚᱱ, ᱥᱟᱝᱥᱟᱨᱤᱠ ᱡᱤᱵᱚᱱ ᱨᱮ ᱱᱚᱝᱠᱟᱱ ᱜᱷᱚᱴᱚᱱᱟ ᱜᱷᱚᱴᱟᱣᱮᱱᱟ, ᱚᱱᱠᱟ ᱫᱚ ᱵᱟᱝᱟ᱾ ᱡᱟᱦᱟᱸ ᱛᱤᱱᱟᱹᱜ ᱦᱚᱲᱟᱜ ᱡᱤᱵᱚᱱ ᱨᱮᱜᱮ ᱚᱱᱠᱟᱱ ᱜᱷᱚᱴᱚᱱᱟ ᱠᱚ ᱜᱷᱚᱴᱟᱣ ᱠᱟᱱᱟ, ᱡᱷᱚᱛᱚ ᱦᱚᱲ ᱵᱟᱠᱷᱨᱟ ᱜᱮ ᱱᱚᱣᱟ ᱢᱮᱥᱮᱡᱽ ᱫᱚ᱾ ᱢᱮᱥᱮᱡᱽ ᱫᱚ ᱱᱚᱣᱟ ᱠᱟᱱᱟ, ᱡᱩᱫᱤ ᱜᱤᱫᱽᱨᱟᱹ ᱯᱤᱫᱽᱨᱟᱹ ᱠᱚ ᱢᱮᱱᱟᱜ ᱠᱚ ᱛᱟᱵᱚᱱᱟ, ᱯᱩᱭᱞᱩ ᱫᱚ ᱪᱮᱥᱴᱟᱭ ᱛᱟᱵᱚᱱ ᱯᱮ ᱛᱟᱦᱮᱸ ᱵᱟᱠᱷᱨᱟ, ᱟᱱᱰᱟᱨᱥᱴᱮᱱᱰᱤᱝ ᱠᱟᱛᱮ, ᱵᱩᱡᱷᱟᱹᱣ ᱢᱚᱱᱟ ᱠᱟᱛᱮ ᱛᱟᱦᱮᱸ ᱵᱟᱠᱷᱨᱟ ᱢᱤᱫ ᱴᱷᱮᱱ ᱪᱮᱥᱴᱟᱭ ᱛᱟᱵᱚᱱ ᱯᱮ᱾ ᱵᱟᱨ ᱵᱟᱨ ᱪᱮᱥᱴᱟᱭ ᱛᱟᱵᱚᱱ ᱯᱮ ᱪᱤᱠᱟᱹᱛᱮ ᱢᱤᱫ ᱴᱷᱮᱱ ᱯᱮ ᱛᱟᱦᱮᱱᱟ᱾ ᱪᱮᱫᱟᱜ ᱥᱮ ᱪᱮᱫ ᱢᱮᱱᱟᱜᱼᱟ ᱢᱟᱹᱱᱢᱤ ᱡᱤᱵᱚᱱ ᱨᱮ, ᱟᱨ ᱛᱤᱱᱟᱹᱜ ᱫᱤᱱ ᱯᱚᱨᱮᱢ ᱜᱩᱡᱩᱜᱼᱟ? ᱟᱨ ᱨᱟᱹᱜᱤ ᱨᱟᱯᱟᱜᱤ ᱠᱟᱛᱮ ᱪᱮᱫ ᱢᱮᱱᱟᱜᱼᱟ? ᱢᱤᱫ ᱴᱷᱮᱡ ᱜᱮ ᱛᱟᱦᱮᱸ ᱠᱟᱛᱮ ᱡᱩᱫᱤ ᱠᱤᱪᱷᱩ ᱫᱤᱱᱮᱢ ᱛᱤᱥᱴᱟᱹᱣ ᱜᱚᱫ ᱠᱟᱜᱼᱟ, ᱪᱟᱵᱟᱭᱮᱱᱟ᱾ ᱱᱚᱣᱟ ᱦᱩᱭᱩᱜ ᱠᱟᱱᱟ ᱠᱟᱛᱷᱟ ᱯᱩᱭᱞᱩ, ᱪᱮᱥᱴᱟᱭ ᱛᱟᱵᱚᱱ᱾ ᱮᱱᱛᱮ ᱨᱮᱦᱚᱸ ᱡᱩᱫᱤ ᱵᱟᱝ ᱜᱟᱱᱚᱜ ᱠᱟᱱᱟ, ᱛᱚᱵᱮ ᱢᱟ ᱦᱟᱸᱜ ᱵᱤᱱ ᱵᱟᱯᱟᱜᱚᱜᱼᱟ᱾ ᱵᱟᱯᱟᱜ ᱮᱱᱠᱷᱟᱱ ᱫᱚ ᱜᱤᱫᱽᱨᱟᱹ ᱯᱤᱫᱽᱨᱟᱹ ᱢᱮᱱᱟᱜ ᱠᱚ ᱠᱷᱟᱱ ᱟᱫᱚ ᱜᱤᱫᱽᱨᱟᱹ ᱠᱟᱹᱴᱤᱡ ᱡᱚᱛᱚᱱ ᱦᱟᱛᱟᱣ ᱦᱩᱭᱩᱜᱼᱟ᱾ ᱵᱟᱱᱟ ᱦᱚᱲ ᱜᱮ ᱵᱷᱟᱹᱭ, ᱠᱚᱲᱟᱭᱤᱡ ᱦᱚᱸ ᱜᱤᱫᱽᱨᱟᱹ ᱠᱟᱱᱟᱭ, ᱠᱩᱲᱤᱭᱤᱡ ᱦᱚᱸ ᱜᱤᱫᱽᱨᱟᱹ ᱠᱟᱱᱟᱭ᱾ ᱜᱤᱫᱽᱨᱟᱹ ᱫᱚ ᱡᱟᱦᱟᱸ ᱨᱮᱜᱮ ᱛᱟᱦᱮᱱ, ᱜᱤᱫᱽᱨᱟᱹ ᱡᱩᱫᱤ ᱚᱱᱟᱛᱷ ᱟᱥᱨᱚᱢ ᱨᱮ ᱛᱟᱦᱮᱱ, ᱚᱸᱰᱮ ᱦᱚᱸ ᱵᱟᱱᱟ ᱦᱚᱲ ᱜᱮ ᱡᱚᱛᱚᱱ ᱦᱟᱛᱟᱣ ᱦᱩᱭ ᱟᱵᱤᱱᱟ᱾ ᱵᱟᱠᱷᱟᱡ ᱜᱤᱫᱽᱨᱟᱹ ᱡᱩᱫᱤ ᱟᱭᱳ ᱴᱷᱮᱡ ᱮ ᱛᱟᱦᱮᱱᱟ, ᱠᱚᱲᱟ ᱦᱚᱸ ᱫᱟᱭᱤᱛᱛᱚ ᱦᱟᱛᱟᱣ ᱦᱩᱭ ᱟᱭᱟ, ᱠᱚᱲᱟ ᱴᱷᱮᱡ ᱡᱩᱫᱤ ᱛᱟᱦᱮᱱᱟᱭ, ᱠᱩᱲᱤ ᱦᱚᱸ ᱫᱟᱭᱤᱛᱛᱚ ᱦᱟᱛᱟᱣ ᱦᱩᱭ ᱟᱭᱟ᱾ ᱡᱮ ᱯᱩᱨᱟᱹ ᱦᱟᱸᱜ ᱜᱤᱫᱽᱨᱟᱹ ᱩᱱᱤ ᱤᱫᱤ ᱠᱮᱫᱮᱭᱟ ᱪᱟᱵᱟ, ᱦᱤᱲᱤᱧ, ᱟᱫᱚ ᱡᱚᱛᱚᱱᱟᱜ ᱪᱟᱵᱟ, ᱠᱚᱲᱟᱭᱤᱡ ᱦᱚᱸ ᱜᱤᱫᱽᱨᱟᱹ ᱠᱟᱱ ᱫᱚ᱾ ᱥᱮ ᱠᱚᱲᱟ ᱴᱷᱮᱡ ᱡᱩᱫᱤ ᱜᱤᱫᱽᱨᱟᱹᱭ ᱛᱟᱦᱮᱱᱟ, ᱠᱩᱲᱤ ᱦᱚᱸ, ᱚᱱᱠᱟ ᱫᱚ ᱵᱟᱭ ᱡᱩᱛᱩᱜᱼᱟ᱾ ᱟᱫᱚ ᱪᱮᱫ ᱤᱧ ᱞᱟᱹᱭᱟ, ᱚᱱᱟ ᱢᱟ ᱦᱟᱸᱜ ᱟᱵᱚ ᱜᱮᱵᱚᱱ ᱵᱩᱡᱷᱟᱹᱣᱮᱜᱼᱟ᱾ ᱢᱤᱫ ᱦᱚᱲ ᱜᱤᱫᱽᱨᱟᱹᱭ ᱩᱭᱦᱟᱹᱨ ᱨᱮᱦᱚᱸ ᱪᱮᱫ ᱮ ᱪᱤᱠᱟᱹ ᱫᱟᱲᱮᱭᱟᱜᱼᱟ ᱡᱩᱫᱤ ᱦᱟᱹᱱᱤ ᱯᱟᱨᱢᱤᱥᱚᱱ ᱵᱟᱭ ᱮᱢᱟ? ᱠᱩᱲᱤ ᱴᱷᱮᱡ ᱜᱤᱫᱽᱨᱟᱹᱭ ᱛᱟᱦᱮᱱᱟᱭ, ᱠᱚᱲᱟᱭ ᱪᱟᱦᱟᱣᱟ ᱤᱧ ᱧᱮᱯᱮᱞ ᱦᱤᱡᱩᱜ ᱟᱹᱧ, ᱵᱟᱠᱚ ᱧᱮᱯᱮᱞ ᱦᱚᱪᱚᱭᱟ, ᱪᱮᱫ ᱮᱢ ᱪᱤᱠᱟᱹ ᱫᱟᱲᱮᱭᱟᱜᱼᱟ? ᱠᱚᱲᱟ ᱴᱷᱮᱡ ᱜᱤᱫᱽᱨᱟᱹᱭ ᱛᱟᱦᱮᱱᱟᱭ, ᱠᱩᱲᱤ ᱧᱮᱯᱮᱞ ᱥᱟᱱᱟᱭᱟ, ᱵᱟᱠᱚ ᱧᱮᱯᱮᱞ ᱦᱚᱪᱚᱭᱟ, ᱪᱮᱫ ᱮᱢ ᱪᱤᱠᱟᱹ ᱫᱟᱲᱮᱭᱟᱜᱼᱟ? ᱪᱮᱫ ᱦᱚᱸ ᱵᱟᱢ ᱪᱤᱠᱟᱹ ᱫᱟᱲᱮᱭᱟᱜᱼᱟ, ᱵᱚᱦᱚᱜ ᱠᱚ ᱠᱷᱟᱨᱟᱯᱚᱜᱼᱟ ᱱᱚᱝᱠᱟᱱ ᱥᱤᱪᱩᱭᱮᱥᱚᱱ ᱠᱚ ᱟᱸᱡᱚᱢ ᱛᱮ, ᱱᱚᱝᱠᱟᱱ ᱜᱷᱚᱴᱚᱱᱟ ᱠᱚ ᱟᱸᱡᱚᱢ ᱛᱮ᱾ ᱟᱫᱚ ᱚᱱᱟ ᱢᱩᱪᱟᱹᱫ ᱨᱮ ᱟᱫᱚ ᱫᱩᱠ ᱵᱩᱡᱷᱟᱹᱜᱼᱟ, ᱜᱤᱫᱽᱨᱟᱹ ᱢᱤᱫ ᱦᱚᱲᱟᱜ ᱫᱩᱞᱟᱹᱲ ᱛᱮ ᱠᱚᱢᱚᱜᱼᱟ᱾ ᱤᱧ ᱟᱭᱳ ᱵᱟᱵᱟ ᱫᱚ ᱱᱚᱜᱼᱚ ᱱᱚᱝᱠᱟ, ᱟᱭᱳᱭ ᱧᱟᱢᱮ ᱠᱷᱟᱱ ᱵᱟᱵᱟ ᱵᱟᱭ ᱧᱟᱢᱮᱭᱟ, ᱵᱟᱵᱟᱭ ᱧᱟᱢᱮ ᱠᱷᱟᱱ ᱟᱭᱳ ᱵᱟᱭ ᱧᱟᱢᱮᱭᱟ᱾ ᱫᱩᱠ ᱵᱩᱡᱷᱟᱹᱜᱼᱟ᱾ ᱟᱫᱚ ᱚᱱᱟ ᱟᱯᱱᱟᱨ ᱜᱮ ᱡᱩᱫᱤ ᱚᱱᱟ ᱥᱤᱪᱩᱭᱮᱥᱚᱱ ᱚᱱᱟᱢ ᱩᱭᱦᱟᱹᱨᱟ, ᱢᱮᱫ ᱠᱷᱚᱡ ᱢᱮᱫ ᱫᱟᱜ ᱡᱚᱨᱚᱜᱼᱟ᱾ ᱱᱚᱣᱟ ᱵᱷᱤᱰᱤᱭᱳ ᱢᱩᱪᱟᱹᱫ ᱞᱟᱦᱟᱨᱮ ᱢᱤᱫᱴᱟᱝ ᱠᱟᱛᱷᱟᱧ ᱞᱟᱹᱭᱟ, ᱱᱚᱣᱟ ᱵᱷᱤᱰᱤᱭᱳ ᱧᱮᱞ ᱪᱟᱵᱟ ᱠᱟᱛᱮ ᱠᱚᱢᱮᱱᱴ ᱛᱟᱵᱚᱱ ᱯᱮ, ᱟᱯᱮ ᱟᱹᱛᱩ ᱨᱮ ᱛᱤᱱᱟᱹᱜ ᱴᱤ ᱯᱷᱮᱢᱤᱞᱤᱭᱟᱜ ᱚᱱᱠᱟ ᱥᱚᱝᱥᱟᱨ ᱨᱟᱹᱯᱩᱫ ᱟᱠᱟᱱᱟ᱾ ᱱᱤᱦᱟᱹᱛᱤ ᱯᱮ ᱵᱟᱲᱟᱭ ᱦᱚᱪᱚᱧᱟ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾